ᱥᱟᱱᱟᱢ ᱠᱚ ᱥᱟᱹᱜᱩᱱ ᱥᱮᱛᱟᱜ ᱡᱚᱦᱟᱨ᱾ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱱᱟᱣᱟ ᱵᱞᱚᱜ ᱵᱷᱤᱰᱤᱭᱳ ᱛᱮ᱾ ᱟᱨ ᱚᱠᱟ ᱞᱮᱠᱟ ᱢᱮᱱᱟᱜ ᱯᱮ ᱛᱟᱵᱚᱱᱟ? ᱟᱥᱟᱭᱮᱫᱼᱟ ᱞᱤᱧ ᱟᱯᱮ ᱥᱟᱱᱟᱢ ᱠᱚ, ᱚᱱᱟ ᱥᱟᱶᱛᱮ ᱟᱹᱞᱤᱧ ᱦᱚᱸ ᱱᱚᱣᱟ ᱫᱷᱩᱲᱤ ᱫᱷᱟᱹᱨᱛᱤ ᱪᱮᱛᱟᱱ ᱨᱮ ᱟᱨ ᱞᱤᱞ ᱥᱮᱨᱢᱟ ᱞᱟᱛᱟᱨ ᱨᱮ ᱥᱟᱱᱟᱢ ᱠᱚᱜᱮ ᱱᱟᱯᱟᱭ ᱨᱮᱵᱚᱱ ᱛᱟᱦᱮᱱ ᱢᱟ ᱟᱨ ᱨᱟᱹᱥᱠᱟᱹ ᱨᱚᱢᱚᱡᱽ ᱨᱮᱵᱚᱱ ᱛᱟᱦᱮᱱ ᱢᱟ᱾ ᱛᱚᱵᱮ ᱛᱮᱦᱮᱧᱟᱜ ᱵᱞᱚᱜ ᱫᱚ ᱟᱯᱮ ᱠᱚ ᱛᱩᱞᱩᱡ ᱱᱚᱰᱮ ᱠᱷᱚᱱ ᱜᱮᱞᱤᱧ ᱮᱦᱚᱵ ᱠᱮᱜᱼᱟ᱾ ᱟᱨ ᱱᱚᱜᱼᱚᱭ ᱱᱚᱝᱠᱟ ᱛᱟᱵᱚᱱ ᱛᱮᱦᱮᱧ ᱦᱚᱸ ᱨᱩᱢ ᱨᱮᱜᱮ ᱢᱮᱱᱟᱜ ᱵᱚᱱᱟ᱾ ᱟᱨ ᱚᱠᱟ ᱥᱮᱫ ᱵᱟᱵᱚᱱ ᱥᱮᱱ ᱟᱠᱟᱱᱟ᱾ ᱛᱮᱦᱮᱧ ᱫᱚ ᱱᱟᱦᱟᱜ ᱥᱤᱸᱜᱤ ᱢᱟᱦᱟ, ᱢᱮᱱᱫᱚ ᱨᱚᱵᱤᱵᱟᱨ ᱠᱟᱱᱟ᱾ ᱟᱨ ᱡᱟᱦᱳ, ᱦᱚᱞᱟ ᱩᱛᱟᱹᱨ ᱣᱟᱭᱯᱷᱟᱭ ᱤᱱᱴᱟᱨᱱᱮᱴ ᱦᱮᱡ ᱮᱱ ᱛᱟᱵᱚᱱᱟ᱾ ᱱᱚᱜᱼᱚᱭ ᱱᱟ BSNL ᱨᱮᱱᱟᱜ ᱦᱟᱛᱟᱣ ᱦᱩᱭ ᱟᱠᱟᱱᱟ᱾ ᱟᱨ ᱚᱱᱟ ᱯᱚᱨᱮ ᱜᱮ ᱱᱟᱦᱟᱜ ᱦᱚᱞᱟᱱᱟᱜ ᱢᱟᱫᱷᱮᱨ ᱦᱤᱞᱳᱜᱟᱜ ᱵᱷᱤᱰᱤᱭᱳ ᱦᱚᱞᱟ ᱞᱤᱧ ᱟᱯᱞᱳᱰ ᱟᱠᱟᱫᱼᱟ᱾ ᱟᱨ ᱱᱚᱜᱼᱚᱭ ᱱᱚᱝᱠᱟ ᱛᱟᱵᱚᱱ ᱧᱮᱞ ᱫᱟᱲᱮᱭᱟᱜ ᱠᱟᱱᱟ ᱯᱮ ᱨᱩᱢ ᱨᱮᱱᱟᱝ ᱦᱟᱞᱚᱛ᱾ ᱱᱚᱜᱼᱚᱭ ᱱᱚᱛᱮ ᱫᱚ ᱱᱚᱣᱟ ᱞᱤᱧ ᱟᱸᱠᱟ ᱟᱠᱟᱫᱼᱟ᱾ ᱢᱟᱰᱟᱢ ᱵᱟᱠᱷᱨᱟ ᱱᱚᱣᱟᱧ ᱪᱮᱫ ᱦᱚᱪᱚᱭᱮ ᱠᱟᱱᱟ, ᱤᱝᱞᱤᱥ ᱛᱮ ᱪᱮᱫ ᱠᱚ ᱢᱮᱱᱟ, ᱢᱟᱱᱮ ᱟᱵᱚᱣᱟᱜ ᱢᱮᱫ ᱢᱩᱴᱷᱟᱹᱱ ᱦᱚᱲᱢᱚ ᱤᱝᱞᱤᱥ ᱛᱮ ᱪᱮᱫ ᱠᱚ ᱢᱮᱱᱟ᱾ ᱟᱨ ᱱᱚᱛᱮ ᱫᱚ ᱫᱚᱦᱚ ᱟᱠᱟᱱ ᱛᱟᱵᱚᱱᱟ ᱩᱛᱩ ᱵᱩᱞᱩᱝ, ᱩᱛᱩ ᱵᱩᱞᱩᱝ ᱤᱧ ᱢᱮᱱᱮᱫᱼᱟ, ᱠᱚᱲ ᱯᱟᱠᱚᱲ ᱠᱚ, ᱡᱟᱦᱟᱸ ᱩᱛᱩ ᱠᱚᱨᱮ ᱵᱚᱱ ᱵᱮᱵᱚᱦᱟᱨᱟ, ᱚᱱᱟ ᱨᱮᱱᱟᱝ ᱤᱝᱞᱤᱥ ᱵᱷᱟᱨᱥᱚᱱ᱾ ᱟᱨ ᱱᱟᱛᱮ ᱫᱚ ᱡᱤᱵᱽ ᱡᱤᱭᱟᱹᱞᱤ ᱠᱚ᱾ ᱱᱚᱜᱼᱚᱭ ᱱᱚᱝᱠᱟ ᱢᱟᱰᱟᱢ ᱪᱮᱫᱚᱜ ᱞᱟᱹᱜᱤᱫ ᱱᱚᱣᱟ ᱫᱚ ᱟᱸᱠᱟ ᱦᱩᱭ ᱟᱠᱟᱱᱟ᱾ ᱟᱨ ᱱᱚᱜᱼᱚᱭ ᱱᱚᱝᱠᱟ ᱛᱟᱵᱚᱱ ᱱᱚᱛᱮ ᱨᱮ ᱢᱟᱰᱟᱢ ᱪᱮᱫ ᱮ ᱪᱤᱠᱟᱹᱭᱮᱫᱼᱟ, ᱧᱮᱞ ᱧᱚᱜᱮᱭᱟ ᱵᱚᱱ᱾ ᱫᱟᱠᱟ ᱚᱲᱟᱜ ᱨᱮ ᱟᱹᱰᱤ ᱠᱚᱲᱟᱢ ᱥᱤᱯᱤ ᱠᱮᱫ ᱫᱚ ᱪᱮᱫ? ᱡᱚᱦᱟᱨ ᱜᱮ ᱥᱟᱱᱟᱢ ᱠᱚ᱾ ᱥᱤᱲᱤᱡ ᱟᱠᱟᱱᱟ, ᱥᱤᱲᱤᱡ ᱛᱤ ᱛᱮᱵᱚᱱ ᱡᱚᱦᱟᱨᱮᱜᱼᱟ ᱛᱟᱵᱚᱱ᱾ ᱛᱚ ᱱᱚᱛᱮ ᱨᱮ ᱛᱟᱵᱚᱱ ᱡᱤᱞ ᱤᱧ ᱟᱹᱨᱩᱵᱮᱜᱼᱟ᱾ ᱱᱚᱣᱟ ᱫᱚ ᱠᱚᱞᱚᱨ ᱵᱟᱨᱰ ᱠᱟᱱᱟ, ᱯᱳᱞᱴᱨᱤ ᱫᱚ ᱦᱟᱸᱜ ᱵᱟᱝ ᱜᱮ᱾ ᱩᱱᱠᱩ ᱫᱚ ᱫᱮᱥᱤ ᱥᱮᱱ ᱦᱚᱸ ᱵᱟᱝ ᱜᱮ ᱟᱨ ᱯᱳᱞᱴᱨᱤ ᱥᱮᱱ ᱵᱟᱝ ᱥᱮ? ᱦᱮᱸ, ᱱᱩᱠᱩ ᱫᱚ ᱠᱚᱞᱚᱨ ᱵᱟᱨᱰ ᱠᱚ ᱢᱮᱛᱟᱣ ᱠᱟᱱᱟ᱾ ᱩᱱᱠᱩ ᱵᱚᱭᱞᱚᱨ ᱠᱷᱚᱱ ᱫᱚ ᱠᱟᱹᱡ ᱨᱮᱴ ᱯᱟᱲᱟᱜᱼᱟ᱾ ᱦᱳᱭ᱾ ᱠᱚᱞᱚᱨ ᱵᱟᱨᱰ᱾ ᱦᱮᱸ᱾ ᱟᱨ ᱛᱮᱦᱮᱧ ᱫᱚ ᱨᱚᱵᱤᱵᱟᱨ ᱠᱟᱱ ᱫᱚ᱾ ᱱᱩᱠᱩᱣᱟᱜ ᱠᱮᱡᱤ ᱫᱚ ᱦᱩᱭᱩᱜ ᱠᱟᱱᱟ 280 ᱴᱟᱠᱟ ᱠᱤᱞᱳ, ᱟᱨ ᱵᱚᱭᱞᱚᱨ ᱫᱚ 200 ᱴᱟᱠᱟ ᱠᱤᱞᱳ᱾ ᱟᱪᱪᱷᱟ, ᱱᱩᱠᱩ ᱫᱚ 80 ᱴᱟᱠᱟ ᱡᱟᱹᱥᱛᱤ? ᱡᱟᱹᱥᱛᱤ, ᱦᱳᱭ᱾ ᱟᱫᱚ ᱵᱚᱭᱞᱚᱨ ᱡᱚᱢ ᱵᱮᱥ ᱵᱟᱭ ᱵᱩᱡᱷᱟᱹᱜᱼᱟ, ᱮᱱᱠᱷᱟᱱ ᱱᱚᱣᱟ ᱟᱹᱜᱩ ᱦᱩᱭᱮᱱᱟ᱾ ᱛᱮᱦᱮᱧ ᱱᱟᱦᱟᱜ ᱨᱚᱵᱤᱵᱟᱨ ᱤᱫᱤ ᱠᱟᱱᱛᱮ᱾ ᱟᱨ ᱟᱵᱚᱣᱟᱜ ᱢᱟ ᱵᱩᱫᱷᱵᱟᱨ ᱪᱷᱩᱴᱤ, ᱟᱫᱚ ᱛᱮᱦᱮᱧ ᱟᱨ ᱨᱚᱵᱤᱵᱟᱨ᱾ ᱵᱩᱫᱷᱵᱟᱨ ᱢᱟ ᱱᱟᱦᱟᱜ ᱡᱟᱱᱛᱟᱲ ᱯᱟᱲᱟᱜ ᱠᱟᱱᱟ ᱥᱮ, ᱮᱱᱠᱷᱟᱱ ᱵᱟᱵᱚᱱ ᱛᱟᱦᱮᱱᱟ᱾ ᱦᱳᱭ᱾ ᱟᱨ ᱦᱮᱸ᱾ ᱟᱨ ᱱᱚᱣᱟ ᱯᱮᱸᱭᱟᱡᱽ ᱢᱟ ᱟᱹᱰᱤ ᱠᱚᱲᱟᱢ ᱜᱮᱫ ᱠᱮᱫ ᱫᱚ᱾ ᱯᱩᱨᱟᱹ ᱦᱳᱴᱮᱞ ᱢᱮᱱᱮᱡᱽᱢᱮᱱᱴ ᱦᱚᱲ ᱞᱮᱠᱟ᱾ ᱚᱱᱟ ᱱᱟᱦᱟᱜ ᱯᱮᱸᱭᱟᱡᱽ ᱟᱨ ᱱᱚᱣᱟ ᱫᱚ ᱛᱮᱡᱽ ᱯᱟᱛᱟ ᱟᱨ ᱱᱚᱣᱟ ᱫᱚ ᱵᱷᱩᱨᱥᱩᱝᱜᱟ ᱯᱚᱛᱨᱚ, ᱡᱟᱦᱟᱸ ᱠᱚᱨᱤ ᱯᱟᱛᱟ ᱠᱚ ᱢᱮᱛᱟᱜ ᱠᱟᱱᱟ, ᱟᱨ ᱱᱚᱣᱟ ᱫᱚ ᱱᱟᱦᱟᱜ ᱜᱚᱴᱟ ᱚᱱᱟ ᱠᱷᱟᱰᱟ ᱜᱚᱨᱚᱢ ᱢᱚᱥᱞᱟ᱾ ᱟᱨ ᱟᱹᱰᱤ ᱚᱵᱚᱥᱛᱟᱢ ᱫᱚᱦᱚ ᱠᱮᱫ ᱫᱚ ᱠᱤᱪᱮᱱ ᱢᱟ, ᱱᱚᱣᱟ ᱠᱚ ᱠᱟᱹᱡ ᱥᱟᱭᱛᱤ ᱫᱚᱦᱚᱭ ᱢᱮ, ᱵᱮᱥ ᱞᱮᱠᱟ ᱥᱟᱡᱟᱣ ᱢᱮ᱾ ᱟᱨ ᱱᱚᱣᱟ ᱫᱚ ᱱᱟᱦᱟᱜ ᱨᱤᱫ ᱢᱚᱥᱞᱟ, ᱱᱚᱣᱟ ᱫᱚ ᱟᱫᱟ ᱨᱟᱹᱥᱩᱱ, ᱱᱚᱣᱟ ᱫᱚ ᱡᱤᱨᱟ ᱠᱟᱱᱟ, ᱚᱱᱟ ᱫᱚ ᱫᱷᱩᱱᱤᱭᱟᱹ ᱠᱟᱱᱟ᱾ ᱱᱚᱜᱼᱚ ᱱᱚᱝᱠᱟ ᱛᱟᱵᱚᱱ᱾ ᱱᱚᱣᱟ ᱠᱚᱜᱮ ᱱᱟᱦᱟᱜ ᱫᱮᱥᱤ ᱫᱷᱟᱨᱟ ᱵᱚᱱ ᱩᱛᱩᱭᱟ᱾ ᱟᱨ ᱱᱚᱣᱟ ᱫᱚ ᱪᱮᱫ ᱮᱢ ᱟᱛᱟ ᱠᱮᱜᱼᱟ? ᱛᱟᱵᱮᱱ᱾ ᱛᱟᱵᱮᱱ ᱮ ᱟᱛᱟ ᱠᱮᱜᱼᱟ ᱥᱮᱛᱟᱜ ᱱᱟᱥᱛᱟ ᱵᱟᱠᱷᱨᱟ᱾ ᱱᱚᱣᱟ ᱜᱮ ᱡᱟᱦᱟᱸ ᱱᱟᱦᱟᱜ ᱤᱭᱟᱹ ᱜᱮᱯᱮ ᱧᱮᱞᱮᱫ ᱛᱟᱵᱚᱱᱟ, ᱦᱟᱹᱨᱭᱟᱹᱲ ᱜᱮ, ᱱᱚᱣᱟ ᱫᱚ ᱚᱱᱟ ᱠᱚᱨᱤ ᱯᱟᱛᱟ, ᱵᱷᱩᱨᱥᱩᱝᱜᱟ ᱯᱚᱛᱨᱚ ᱠᱟᱱᱟ᱾ ᱱᱚᱣᱟ ᱱᱚᱝᱠᱟ, ᱟᱫᱚ ᱱᱚᱣᱟ ᱱᱟᱦᱟᱜ ᱮᱢ ᱩᱛᱩᱭᱟ ᱛᱚᱵᱮ? ᱦᱳᱭ, ᱪᱮ ᱟᱢᱮᱢ ᱩᱛᱩᱭᱟ? ᱡᱟᱦᱟᱸᱭ ᱜᱮᱞᱟᱝ ᱩᱛᱩᱭᱟ, ᱤᱱᱠᱟᱹ ᱜᱮ ᱱᱟᱦᱟᱜ ᱞᱟᱝ ᱩᱛᱩᱭᱟ᱾ ᱩᱛᱩ ᱡᱚᱢ ᱜᱮ ᱠᱟᱹᱴᱤᱡ, ᱛᱮᱦᱮᱧ ᱫᱚ ᱚᱲᱟᱜ ᱨᱮᱜᱮ ᱢᱮᱱᱟᱜ ᱟᱠᱟᱫ ᱢᱮᱭᱟ᱾ ᱢᱮᱱᱮᱫ ᱠᱷᱟᱱ ᱩᱛᱩᱭ ᱦᱩᱭᱩᱜᱼᱟ᱾ ᱦᱳᱭ᱾ ᱟᱨ ᱱᱚᱜᱼᱚ ᱱᱚᱝᱠᱟ ᱛᱟᱵᱚᱱ ᱫᱟᱠᱟ ᱦᱚᱸ ᱟᱹᱣᱨᱤ ᱪᱚᱸᱫᱟᱭᱟ᱾ ᱟᱨ ᱪᱮᱫ ᱮᱢ ᱢᱮᱱᱟ? ᱤᱥᱤᱱ ᱵᱟᱲᱟ ᱞᱟᱹᱜᱤᱫ ᱞᱟᱝ? ᱤᱥᱤᱱ ᱵᱟᱲᱟ ᱦᱩᱭᱩᱜᱼᱟ᱾ ᱟᱨ ᱱᱚᱜᱼᱚ ᱱᱚᱝᱠᱟ᱾ ᱦᱮᱸ? ᱢᱮᱱᱫᱟᱹᱧ ᱚᱲᱟᱜ ᱠᱷᱚᱱ ᱵᱚᱱ ᱥᱮᱱᱚᱜ ᱠᱟᱱ ᱫᱚ ᱡᱟᱱᱛᱟᱲ ᱨᱮ᱾ ᱢᱟ, ᱢᱟ, ᱱᱚᱣᱟ ᱡᱩᱞ ᱢᱮ, ᱡᱩᱞ ᱢᱮ, ᱡᱩᱞ ᱢᱮ᱾ ᱟᱨ ᱱᱚᱣᱟ ᱧᱮᱞ ᱠᱟᱱ ᱫᱚ ᱟᱹᱨᱩᱵ ᱠᱮᱫᱟᱹᱧ᱾ ᱦᱮᱸ᱾ ᱛᱮᱦᱮᱧ ᱫᱚ ᱱᱟᱦᱟᱜ ᱛᱟᱵᱚᱱ ᱥᱟᱨ ᱮ ᱩᱛᱩᱭ ᱞᱟᱹᱜᱤᱫᱚᱜ᱾ ᱦᱳᱭ, ᱛᱮᱦᱮᱧ ᱫᱚ ᱱᱟᱦᱟᱜ ᱤᱧ ᱩᱛᱩᱭᱮᱫ ᱛᱟᱵᱚᱱᱟ᱾ ᱟᱨᱟᱢ ᱧᱚᱜᱮ ᱠᱟᱹᱱᱟᱹᱧ᱾ ᱟᱨ ᱢᱤᱫ ᱫᱷᱟᱣ ᱢᱤᱫ ᱫᱷᱟᱣ ᱫᱚ ᱩᱛᱩ ᱠᱚ ᱦᱩᱭᱩᱜ ᱜᱮᱭᱟ, ᱦᱮᱸ ᱥᱮ? ᱩᱛᱩ ᱦᱩᱭᱩᱜᱼᱟ, ᱟᱨ ᱪᱤᱠᱟᱹᱭᱟᱢ? ᱜᱚᱲᱚ ᱜᱚᱯᱚᱲᱚ᱾ ᱡᱩᱨᱤ ᱯᱟᱹᱨᱤ ᱢᱟ ᱢᱮᱱᱟᱜ ᱟᱠᱟᱫ ᱡᱩᱨᱤ ᱯᱟᱹᱨᱤ ᱚᱱᱠᱟ ᱠᱚ ᱢᱮᱱ ᱟᱠᱟᱫ ᱞᱟᱝ ᱫᱚ᱾ ᱟᱫᱚ ᱛᱚ ᱧᱮᱞ ᱧᱚᱜ ᱜᱮᱭᱟ ᱵᱚᱱ ᱱᱟᱦᱟᱜ ᱪᱮᱫ ᱞᱮᱠᱟ ᱡᱟᱦᱟᱸ ᱞᱮᱠᱟ ᱠᱚ ᱢᱮᱱ ᱟᱠᱟᱫ ᱞᱟᱝᱟ ᱢᱟᱹᱡᱷᱤ ᱢᱚᱬᱮ ᱦᱚᱲ, ᱡᱟᱦᱟᱸ ᱥᱮᱫ ᱵᱤᱱ ᱪᱟᱞᱟᱜᱼᱟ, ᱢᱤᱫ ᱫᱷᱟᱣ ᱛᱮ ᱪᱟᱞᱟᱜ ᱵᱤᱱ᱾ ᱟᱨ ᱡᱟᱦᱟᱱᱟᱜ ᱮᱢ ᱡᱚᱢᱟ, ᱟᱢ ᱫᱚ ᱡᱚᱢ ᱢᱮ, ᱟᱨ ᱵᱟᱝ ᱪᱟ ᱠᱚᱢ ᱧᱩᱭ ᱠᱷᱟᱱ, ᱪᱟ ᱫᱚ ᱧᱩᱭ ᱢᱮ ᱟᱨ ᱜᱤᱞᱟᱹᱥ ᱫᱚ ᱟᱹᱜᱩ ᱛᱚᱨᱟᱭ ᱢᱮ, ᱢᱟᱱᱮ ᱜᱤᱞᱟᱹᱥ ᱫᱚ ᱟᱢᱤᱧ ᱟᱹᱜᱩ ᱛᱚᱨᱟ ᱟᱢᱟ᱾ ᱦᱳᱭ, ᱪᱟ ᱫᱚᱢ ᱧᱩᱭᱟ, ᱜᱤᱞᱟᱹᱥ ᱛᱤᱧ ᱡᱚᱢ ᱟᱹᱜᱩ ᱛᱚᱨᱟ ᱟᱹᱧᱟ᱾ ᱦᱳᱭ, ᱟᱹᱜᱩ ᱛᱚᱨᱟ ᱟᱢᱟᱹᱧ, ᱟᱨ ᱚᱱᱟ ᱜᱟᱥᱟᱣ ᱠᱟᱛᱮᱱ ᱫᱟᱜ ᱠᱚᱢ ᱧᱩ ᱵᱟᱲᱟᱭᱟ᱾ ᱚᱱᱠᱟ ᱜᱮᱠᱚ ᱢᱮᱱ ᱟᱠᱟᱫ ᱞᱟᱝ ᱫᱚ᱾ ᱦᱳᱭ᱾ ᱦᱮᱸ, ᱞᱚᱞᱚᱭᱮᱱᱟ, ᱞᱚᱞᱚᱭᱮᱱᱟ, ᱞᱚᱞᱚᱭᱮᱱᱟ᱾ ᱧᱮᱞ ᱢᱮ, ᱢᱟ, ᱜᱚᱴᱟ ᱜᱚᱨᱚᱢ ᱢᱚᱥᱞᱟᱧ ᱮᱢ ᱠᱮᱫ ᱛᱟᱵᱚᱱᱟ᱾ ᱱᱤᱛᱚᱝ ᱫᱚᱵᱚᱱ ᱮᱢᱟ ᱯᱮᱸᱭᱟᱡᱽ᱾ ᱯᱮᱸᱭᱟᱡᱽ ᱟᱹᱰᱤ ᱜᱟᱱᱮ ᱜᱮᱫ ᱟᱠᱟᱫᱼᱟ ᱱᱚᱣᱟ ᱦᱚᱸ᱾ ᱵᱟᱝᱟ, ᱧᱮᱞ ᱛᱮᱜᱮ ᱰᱷᱮᱨ ᱧᱮᱞᱚᱜ ᱠᱟᱱᱟ, ᱩᱱᱟᱹᱜ ᱫᱚ ᱵᱟᱭ ᱰᱷᱮᱨᱟ᱾ ᱚᱱᱟ ᱜᱮᱫ ᱛᱮ ᱥᱟᱦᱟᱨ ᱮᱱᱟ᱾ ᱟᱫᱚ ᱚᱱᱠᱟ ᱜᱤᱧ ᱜᱮᱫ ᱟᱠᱟᱫᱼᱟ ᱥᱮ᱾ ᱥᱟᱦᱟᱨ ᱧᱚᱜ ᱜᱮ ᱤᱧ᱾ ᱥᱟᱦᱟᱨ ᱠᱚ ᱞᱟᱦᱟᱨ ᱠᱚᱜ ᱠᱟᱫᱟᱭ᱾ ᱛᱟᱨᱯᱚᱨ ᱱᱚᱣᱟ ᱵᱚᱱ ᱮᱢᱟ ᱵᱩᱨᱥᱩᱸᱜᱟ ᱥᱟᱠᱟᱢ᱾ ᱥᱚᱠᱛᱚ ᱰᱷᱮᱨᱮᱢ ᱢᱚᱥᱞᱟᱣᱟᱜ ᱠᱷᱟᱱ ᱫᱚ ᱵᱚᱲᱦᱮ ᱥᱤᱵᱤᱞ ᱜᱮᱭᱟ, ᱵᱟᱝ ᱥᱤᱵᱤᱞᱟᱜ ᱦᱚᱸ᱾ ᱛᱚ ᱱᱚᱜᱼᱚᱭ ᱱᱚᱝᱠᱟ᱾ ᱩᱛᱩ ᱞᱮᱜᱮ ᱵᱚᱱ ᱱᱟᱦᱟᱜ ᱪᱮᱫ ᱞᱮᱠᱟ ᱧᱮᱞᱚᱜ ᱠᱟᱱᱟ ᱩᱛᱩ ᱯᱚᱨᱮ᱾ ᱢᱟᱲᱟᱝ ᱦᱚᱸᱞᱤᱧ ᱢᱮᱱ ᱟᱠᱟᱫᱼᱟ, ᱚᱱᱟ ᱡᱚᱢ ᱡᱤᱱᱤᱥ ᱠᱚᱫᱚ ᱵᱟᱹᱞᱤᱧ ᱵᱷᱤᱰᱤᱭᱳᱭᱟ᱾ ᱟᱫᱚ ᱠᱚᱱᱴᱮᱱᱴ ᱠᱚ ᱵᱟᱭ ᱧᱟᱢᱚᱜ ᱠᱟᱱ ᱠᱷᱟᱱ ᱵᱚᱲᱦᱮ ᱵᱷᱤᱰᱤᱭᱳ ᱵᱮᱱᱟᱣ ᱧᱚᱜ ᱦᱩᱭᱩᱜ ᱠᱟᱱᱟ, ᱢᱟᱱᱮ ᱢᱮᱥᱟ ᱧᱚᱜ ᱦᱩᱭᱩᱜ ᱠᱟᱱᱟ ᱚᱸᱰᱮ᱾ ᱱᱚᱣᱟ ᱠᱚ ᱚᱱᱠᱟᱱᱟᱜ ᱫᱚ ᱱᱟᱦᱟᱜ ᱫᱤᱱ ᱫᱚ ᱵᱟᱭ ᱦᱤᱡᱩᱜᱼᱟ᱾ ᱫᱤᱱ ᱫᱚ ᱵᱟᱭ ᱦᱤᱡᱩᱜᱼᱟ᱾ ᱛᱟᱞᱟᱨᱮ, ᱛᱟᱞᱟᱨᱮ᱾ ᱠᱚᱱᱴᱮᱱᱴ ᱠᱚ ᱢᱟᱨᱦᱚᱜ ᱮᱱ ᱠᱷᱟᱱ ᱜᱮ ᱱᱟᱦᱟᱜ ᱱᱚᱣᱟ ᱠᱚ ᱮᱦᱚᱵᱚᱜᱼᱟ ᱛᱟᱭᱚᱢ᱾ ᱠᱷᱟᱨᱟᱯ ᱠᱷᱟᱨᱟᱯ ᱫᱚ ᱛᱟᱵᱚᱱ ᱟᱞᱚᱯᱮ ᱠᱚᱢᱮᱱᱴᱟ, ᱵᱟᱝᱠᱷᱟᱱ ᱯᱮ ᱢᱮᱱᱟ ᱠᱚᱱᱴᱮᱱᱴ ᱵᱟᱹᱵᱤᱱ ᱧᱟᱢᱮᱫ ᱠᱷᱟᱱ ᱫᱚ ᱮᱴᱟᱜᱟᱜ ᱠᱚ ᱵᱷᱤᱰᱤᱭᱳ ᱠᱟᱜ ᱵᱤᱱ᱾ ᱚᱱᱠᱟ ᱦᱚᱸ ᱢᱤᱢᱤᱫᱴᱮᱱ ᱦᱚᱲ ᱢᱮᱱᱟᱜ ᱵᱚᱱᱟ, ᱡᱟᱦᱟᱱᱟᱜ ᱜᱮᱵᱚᱱ ᱢᱮᱱ ᱥᱟᱢᱴᱟᱣ ᱤᱫᱤ ᱠᱟᱜᱼᱟ᱾ ᱛᱚ ᱚᱱᱟ ᱠᱚᱫᱚ ᱚᱱᱠᱟ ᱫᱚ ᱟᱞᱚᱵᱚᱱ ᱢᱮᱱ ᱢᱟ, ᱠᱷᱟᱨᱟᱯ ᱠᱷᱟᱨᱟᱯ ᱠᱚᱢᱮᱱᱴ ᱠᱚ ᱟᱞᱚᱵᱚᱱ ᱠᱚᱢᱮᱱᱴ ᱢᱟ᱾ ᱟᱨ ᱱᱤᱛᱚᱝ ᱵᱷᱳᱨ ᱛᱮ ᱠᱷᱟᱨᱟᱯ ᱠᱚᱢᱮᱱᱴ ᱫᱚ ᱵᱟᱭ ᱦᱮᱡ ᱟᱠᱟᱱᱟ, ᱡᱟᱦᱟᱸ ᱛᱤᱱᱟᱹᱜ ᱜᱮ ᱱᱟᱦᱟᱜ ᱯᱮ ᱧᱮᱞᱮᱫ ᱛᱟᱵᱚᱱᱟ᱾ ᱟᱨ ᱢᱟᱲᱟᱝ ᱥᱮᱫ ᱦᱚᱸ ᱟᱞᱚᱯᱮ ᱠᱚᱢᱮᱱᱴᱟ᱾ ᱢᱟᱱᱮ ᱱᱤᱡᱮᱨᱟᱜ ᱢᱟᱱᱮ ᱠᱷᱟᱨᱟᱯ ᱟᱭᱰᱮᱱᱴᱤᱴᱤ ᱵᱟᱝᱢᱟ ᱯᱚᱨᱤᱪᱚᱭ ᱟᱞᱚᱯᱮ ᱮᱢ ᱛᱟᱵᱚᱱᱟ᱾ ᱦᱳᱭ, ᱦᱳᱭ᱾ ᱦᱮᱸ, ᱦᱚᱲ ᱫᱚ ᱵᱟᱠᱚ ᱴᱷᱤᱠᱟᱹ ᱠᱟᱯᱮᱭᱟ, ᱚᱞ ᱜᱤᱰᱤ ᱠᱟᱜ ᱯᱮ, ᱚᱱᱟ ᱢᱟ ᱢᱟᱨᱟᱝ ᱠᱟᱛᱷᱟ ᱵᱟᱝ ᱠᱟᱱᱟ᱾ ᱦᱳᱭ᱾ ᱛᱚ ᱡᱟᱦᱟᱸᱭ ᱜᱮᱛᱚ ᱢᱤᱫ ᱦᱚᱲ ᱢᱟᱭ ᱴᱷᱤᱠᱟᱹᱭ ᱜᱮᱭᱟ᱾ ᱦᱳᱭ᱾ ᱤᱧ ᱵᱟᱹᱧ ᱴᱷᱤᱠᱟᱹ ᱠᱟᱢᱟ, ᱚᱱᱟ ᱫᱚ ᱪᱷᱟᱰᱚ, ᱟᱢ ᱱᱤᱡᱮ ᱛᱮ ᱟᱢ ᱱᱤᱡᱮ ᱦᱚᱸ ᱵᱟᱢ ᱴᱷᱤᱠᱟᱹ ᱠᱚᱜᱼᱟ, ᱚᱱᱟ ᱠᱷᱟᱹᱛᱤᱨ ᱟᱢ ᱫᱚ ᱚᱱᱠᱟᱢ ᱠᱚᱢᱮᱱᱴᱟ᱾ ᱤᱧ ᱫᱚ ᱚᱱᱟᱧ ᱢᱮᱱᱟ, ᱡᱩᱫᱤ ᱟᱢ ᱱᱤᱡᱮ ᱛᱮ ᱦᱩᱱᱟᱹᱝ ᱟᱢᱮᱢ ᱴᱷᱤᱠᱟᱹ ᱠᱚᱜᱼᱟ, ᱟᱢᱮᱢ ᱚᱠᱚᱭ ᱠᱟᱱᱟ, ᱮᱱᱠᱷᱟᱱ ᱟᱨ ᱢᱤᱫ ᱦᱚᱲᱮ ᱴᱷᱤᱠᱟᱹ ᱫᱟᱲᱮᱭᱟᱢᱟ᱾ ᱡᱮ ᱚᱠᱚᱭ ᱠᱟᱱᱟᱢ ᱟᱢ ᱚᱱᱠᱟᱢ ᱠᱚᱢᱮᱱᱴᱮᱜᱼᱟ᱾ ᱱᱤᱛᱚᱝ ᱵᱷᱳᱨ ᱛᱮ ᱚᱱᱠᱟᱱ ᱠᱚᱢᱮᱱᱴ ᱫᱚ ᱵᱟᱭ ᱦᱮᱡ ᱟᱠᱟᱱᱟ, ᱮᱱᱛᱮ ᱨᱮᱦᱚᱸ ᱟᱜᱟᱢ ᱥᱮᱫ ᱟᱞᱚ ᱦᱤᱡᱩᱜ ᱢᱟ, ᱱᱚᱣᱟ ᱜᱮᱞᱤᱧ ᱢᱮᱱᱟ᱾ ᱟᱨ ᱛᱮᱦᱮᱧ ᱫᱚ ᱛᱟᱵᱚᱱ ᱦᱟᱸᱜ ᱥᱮᱨᱢᱟ ᱡᱟᱹᱲᱤ ᱱᱟᱥᱮ ᱱᱟᱥᱮ ᱡᱷᱤᱯᱤᱨ ᱡᱷᱤᱯᱤᱨᱮ ᱧᱩᱨᱮᱫ ᱛᱟᱦᱮᱸᱫ, ᱱᱤᱛᱚᱝ ᱫᱚᱭ ᱯᱷᱟᱫᱟ ᱟᱠᱟᱫᱼᱟ᱾ ᱟᱨᱦᱚᱸ ᱱᱤᱛᱚᱝ ᱴᱟᱴᱠᱟ ᱜᱮ ᱥᱤᱛᱩᱝ ᱮᱜᱼᱟᱭ᱾ ᱱᱚᱛᱮᱱᱟᱜ, ᱪᱮᱫ ᱤᱧ ᱢᱮᱱᱟ, ᱯᱟᱬᱤ ᱯᱟᱜᱚ ᱴᱟᱴᱠᱟ ᱜᱮ ᱫᱟᱜᱟᱭ, ᱟᱨᱦᱚᱸ ᱴᱟᱴᱠᱟ ᱜᱮ ᱥᱤᱛᱩᱝᱟᱭ, ᱪᱮᱫ ᱦᱚᱸ ᱵᱟᱢ ᱴᱷᱤᱠᱟᱹ ᱫᱟᱲᱮᱭᱟᱜᱼᱟ᱾ ᱛᱚ ᱱᱚᱜᱼᱚ ᱱᱚᱝᱠᱟ᱾ ᱦᱟᱯᱮ, ᱱᱚᱛᱮᱧ ᱟᱹᱪᱩᱨᱚᱜ ᱠᱟᱱᱟ, ᱚᱱᱛᱮ ᱠᱷᱚᱱᱟᱜ ᱵᱟᱞᱮ ᱧᱮᱞ ᱧᱟᱢ ᱴᱷᱤᱠᱮᱜᱼᱟ᱾ ᱧᱤᱫᱟᱹ ᱫᱷᱟᱨᱟ ᱜᱮ ᱧᱮᱞᱚᱜ ᱠᱟᱱᱟ, ᱧᱤᱫᱟᱹᱢ ᱩᱛᱩᱭᱮᱫ ᱞᱮᱠᱟ᱾ ᱧᱤᱫᱟᱹᱧ ᱩᱛᱩᱭᱮᱫ ᱞᱮᱠᱟ? ᱦᱚᱸ᱾ ᱦᱟᱱᱛᱮ ᱞᱩᱜᱽᱲᱤ ᱠᱚ ᱛᱟᱥᱮ ᱟᱠᱟᱱᱟ ᱥᱮ ᱡᱷᱚᱨᱠᱟ ᱥᱮᱫ, ᱮᱱᱠᱷᱟᱱ ᱞᱟᱭᱤᱴ ᱵᱟᱭ ᱦᱤᱡᱩᱜ ᱠᱟᱱᱟ᱾ ᱛᱚ ᱱᱚᱜᱼᱚ ᱱᱚᱝᱠᱟ ᱛᱟᱵᱚᱱ᱾ ᱠᱚᱥᱟ ᱞᱮᱱ ᱛᱟᱞᱟᱝ, ᱦᱮᱸ? ᱦᱳᱭ, ᱱᱚᱣᱟ ᱡᱩᱫᱤ ᱯᱩᱨᱟᱹ ᱞᱟᱝ ᱵᱷᱤᱰᱤᱭᱳᱭᱟ, ᱮᱱᱠᱷᱟᱱ ᱦᱟᱱᱟ ᱟᱫᱷᱟ ᱜᱷᱚᱱᱴᱟ ᱵᱷᱤᱰᱤᱭᱳ ᱛᱮᱭᱟᱨᱚᱜᱼᱟ᱾ ᱟᱫᱚ? ᱛᱚ ᱱᱟᱥᱮᱱᱟᱜ ᱞᱤᱧ ᱵᱚᱱᱫ ᱦᱟᱛᱟᱲᱮᱜᱼᱟ, ᱡᱤᱨᱟᱹᱣ ᱧᱚᱜᱚᱜᱼᱟ ᱵᱚᱱ, ᱚᱱᱟ ᱯᱚᱨᱮ ᱟᱨᱦᱚᱸ ᱱᱟᱦᱟᱜ ᱵᱚᱱ ᱵᱷᱤᱰᱤᱭᱳᱭᱟ᱾ ᱟᱨ ᱱᱤᱛᱚᱝ ᱫᱚ ᱛᱟᱵᱚᱱ ᱢᱚᱥᱞᱟ ᱠᱚᱥᱟ ᱠᱟᱛᱮᱱ ᱚᱱᱟ ᱡᱤᱞ ᱞᱤᱧ ᱮᱢ ᱠᱮᱜᱼᱟ᱾ ᱟᱨ ᱚᱱᱟ ᱡᱤᱞ ᱵᱚᱱ ᱠᱚᱥᱟᱣ ᱦᱚᱪᱚᱣᱟᱜᱼᱟ᱾ ᱚᱱᱟ ᱠᱚᱥᱟ ᱠᱟᱛᱮᱱ ᱤᱥᱤᱱᱚᱜ ᱛᱮ ᱟᱨᱦᱚᱸ ᱴᱟᱭᱤᱢ ᱞᱟᱜᱟᱜᱼᱟ᱾ ᱴᱟᱭᱤᱢ ᱞᱟᱜᱟᱜᱼᱟ᱾ ᱡᱤᱞ ᱛᱚ ᱠᱚᱥᱟ ᱢᱟᱵᱚᱱ ᱚᱱᱟ ᱵᱟᱰᱟᱭ ᱜᱮᱭᱟ, ᱦᱳᱭ᱾ ᱴᱟᱭᱤᱢ ᱞᱟᱜᱟᱜ ᱜᱮᱭᱟ᱾ ᱴᱟᱭᱤᱢ ᱞᱟᱜᱟᱜ ᱜᱮᱭᱟ, ᱡᱮᱦᱮᱛᱩ ᱱᱚᱣᱟ ᱫᱚ ᱢᱟᱭᱟᱝ ᱟᱱᱟ, ᱮᱱᱠᱷᱟᱱ ᱱᱟᱥᱮ ᱜᱷᱟᱹᱲᱤᱡ ᱫᱷᱟᱨᱟ ᱠᱚᱥᱟ ᱞᱮᱱ ᱮᱱᱟᱝ ᱥᱤᱵᱤᱞᱟ, ᱢᱟᱱᱮ ᱪᱮᱫ, ᱚᱱᱟ ᱥᱤᱬᱤᱡ ᱚᱝᱥᱚ ᱛᱮᱫ ᱠᱟᱹᱡ ᱪᱟᱵᱟ ᱧᱚᱜᱚᱜᱼᱟ᱾ ᱛᱚ ᱚᱱᱟ ᱠᱷᱟᱹᱛᱤᱨ ᱜᱷᱟᱹᱲᱤᱡ ᱞᱟᱜᱟᱜᱼᱟ᱾ ᱟᱫᱚ ᱩᱱᱟᱹᱜ ᱜᱷᱟᱹᱲᱤᱡ ᱫᱚ ᱱᱟᱦᱟᱜ ᱱᱚᱣᱟ ᱫᱚ ᱵᱟᱵᱚᱱ ᱵᱷᱤᱰᱤᱭᱳᱭᱟ᱾ ᱟᱨ ᱱᱤᱱᱟᱹᱜ ᱨᱮᱜᱮ ᱱᱟᱦᱟᱜ ᱱᱚᱣᱟ ᱡᱤᱞ ᱩᱛᱩ ᱵᱷᱤᱰᱤᱭᱳ ᱫᱚ ᱱᱟᱦᱟᱜ ᱞᱤᱧ ᱛᱷᱩᱠᱩᱢ ᱫᱚᱦᱚᱭᱟ, ᱪᱮᱠᱟᱛᱮ ᱚᱠᱛᱚ ᱦᱚᱸ ᱠᱷᱟᱴᱚ ᱜᱮ ᱛᱟᱵᱚᱱᱟ᱾ ᱟᱨ ᱱᱤᱛᱚᱝ ᱡᱟᱦᱟᱸ ᱵᱷᱤᱰᱤᱭᱳ ᱞᱤᱧ ᱵᱮᱱᱟᱣᱮᱫᱼᱟ, ᱱᱤᱛᱚᱝ ᱜᱮᱞᱤᱧ ᱟᱯᱞᱳᱰᱮᱜᱼᱟ, ᱛᱚ ᱮᱱᱠᱷᱟᱱ ᱚᱱᱟ ᱤᱫᱤ ᱛᱮ ᱟᱨ ᱴᱟᱭᱤᱢ, ᱦᱳᱭ, ᱚᱠᱛᱚ ᱵᱟᱹᱞᱤᱧ ᱤᱫᱤᱭᱟ, ᱱᱚᱰᱮ ᱜᱮᱞᱤᱧ ᱢᱩᱪᱟᱹᱫᱟ᱾ ᱟᱨ ᱚᱱᱠᱟ ᱫᱚ ᱦᱩᱱᱟᱹᱝ ᱛᱮᱦᱮᱧ ᱵᱷᱤᱰᱤᱭᱳ ᱥᱩᱴᱤᱝ ᱠᱟᱛᱮᱫ ᱜᱟᱯᱟ ᱟᱯᱞᱳᱰ ᱦᱚᱸ ᱜᱟᱱᱚᱜ ᱜᱮᱭᱟ᱾ ᱟᱫᱚ ᱱᱤᱛᱚᱝ ᱜᱮ ᱱᱟᱦᱟᱜ ᱵᱷᱤᱰᱤᱭᱳ ᱵᱮᱱᱟᱣ ᱨᱮᱱᱟᱝ ᱴᱟᱭᱤᱢ ᱫᱚ, ᱱᱚᱣᱟ ᱯᱚᱨᱮ ᱟᱨᱦᱚᱸ ᱱᱟᱞᱦᱟ ᱵᱚᱱ ᱪᱟᱞᱟᱜᱼᱟ, ᱴᱟᱭᱤᱢ ᱵᱟᱭ ᱧᱟᱢᱚᱜᱼᱟ, ᱤᱱᱟᱹ ᱦᱤᱥᱟᱹᱵᱚᱜ ᱜᱮᱭᱟ᱾ ᱚᱱᱟ ᱪᱮᱠᱟ ᱱᱤᱛᱚᱝᱟᱜ ᱵᱷᱤᱰᱤᱭᱳ ᱫᱚ ᱱᱟᱦᱟᱜ ᱱᱤᱛᱚᱝ ᱜᱮᱞᱤᱧ ᱟᱯᱞᱳᱰᱟ᱾ ᱥᱮᱛᱟᱜ ᱡᱚᱦᱚᱜ ᱜᱮ᱾ ᱦᱳᱭ᱾ ᱵᱮᱠᱟᱨ ᱛᱟᱭᱚᱢ ᱫᱷᱤᱱᱟᱹᱝ ᱦᱚᱸ ᱥᱚᱢᱚᱭ ᱵᱟᱭ ᱧᱟᱢᱚᱜᱼᱟ᱾ ᱮᱱᱠᱷᱟᱱ ᱱᱟᱞᱦᱟ ᱵᱚᱱ ᱪᱟᱞᱟᱜᱼᱟ, ᱚᱱᱛᱮ ᱨᱮᱜᱮ ᱵᱚᱱ ᱛᱟᱦᱮᱱᱟ᱾ ᱚᱱᱟ ᱦᱤᱥᱟᱹᱵ ᱛᱮ ᱱᱤᱛᱚᱝᱟᱜ ᱵᱷᱤᱰᱤᱭᱳ ᱫᱚ ᱱᱟᱦᱟᱜ ᱱᱤᱛᱚᱝ ᱜᱮᱵᱚᱱ ᱟᱯᱞᱳᱰᱟ᱾ ᱛᱚ ᱴᱷᱤᱠ ᱜᱮᱭᱟ, ᱟᱯᱮ ᱠᱚᱣᱟᱜ ᱥᱟᱯᱳᱨᱴ ᱱᱚᱝᱠᱟ ᱜᱮ ᱛᱚᱸᱜᱮ ᱛᱟᱦᱮᱸ ᱠᱚᱜ ᱢᱟ ᱟᱹᱞᱤᱧ ᱛᱩᱞᱩᱡ᱾ ᱟᱨ ᱡᱟᱦᱟᱸᱭ ᱠᱚ ᱛᱟᱵᱚᱱ ᱵᱟᱯᱮ ᱥᱟᱵᱥᱠᱨᱟᱭᱤᱵ ᱟᱠᱟᱫ ᱪᱮᱱᱮᱞ, ᱥᱟᱵᱥᱠᱨᱟᱭᱤᱵ ᱯᱮ᱾ ᱟᱨᱦᱚᱸ ᱱᱚᱝᱠᱟ ᱜᱮ ᱱᱟᱯᱟᱭ ᱱᱟᱯᱟᱭ ᱟᱯᱮ ᱠᱚ ᱞᱟᱹᱜᱤᱫ ᱵᱞᱚᱜ ᱵᱷᱤᱰᱤᱭᱳ ᱞᱤᱧ ᱟᱹᱜᱩᱭᱟ᱾ ᱟᱨ ᱴᱷᱤᱠ ᱜᱮᱭᱟ, ᱛᱮᱦᱮᱧ ᱫᱚ ᱱᱚᱰᱮ ᱜᱮᱵᱚᱱ ᱛᱷᱩᱠᱩᱢ ᱫᱚᱦᱚᱭᱟ᱾ ᱢᱟ ᱟᱯᱮ ᱦᱚᱸ ᱟᱨ ᱟᱹᱞᱤᱧ ᱦᱚᱸ ᱡᱚᱛᱚ ᱠᱚ ᱛᱩᱞᱩᱡ ᱛᱮᱦᱮᱧᱟᱜ ᱱᱚᱣᱟ ᱵᱞᱚᱜ ᱵᱷᱤᱰᱤᱭᱳ ᱱᱚᱰᱮ ᱜᱮ ᱱᱟᱦᱟᱜ ᱵᱚᱱ ᱛᱷᱩᱠᱩᱢ ᱫᱚᱦᱚ ᱠᱮᱜᱼᱟ᱾ ᱥᱟᱱᱟᱢ ᱠᱚ ᱨᱟᱹᱥᱠᱟᱹ ᱨᱮ ᱛᱟᱦᱮᱱ ᱢᱟ, ᱠᱩᱥᱤ ᱨᱮ ᱛᱟᱦᱮᱱ ᱢᱟ ᱟᱨ ᱱᱟᱯᱟᱭ ᱨᱮ ᱛᱟᱦᱮᱱ ᱢᱟ᱾ ᱱᱟᱯᱟᱭᱟᱜ ᱜᱮ ᱡᱚᱢ ᱧᱩᱭ ᱢᱟ, ᱱᱟᱯᱟᱭᱟᱜ ᱜᱮ ᱩᱭᱦᱟᱹᱨ ᱢᱟ ᱟᱨ ᱱᱟᱯᱟᱭᱟᱜ ᱜᱮ ᱠᱟᱹᱢᱤ ᱢᱟ᱾ ᱢᱟ ᱛᱚᱵᱮ ᱥᱟᱱᱟᱢ ᱠᱚ ᱡᱚᱦᱟᱨ᱾ ᱡᱚᱦᱟᱨ ᱜᱮ᱾